ᱥᱟᱱᱛᱟᱞᱤ ᱱᱮᱴ ᱥᱮᱴ WB TET PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱢᱤᱫᱴᱟᱝ ᱜᱟᱱ ᱵᱟᱞᱟ ᱱᱚᱣᱟ ᱵᱚᱱ ᱧᱮᱞ ᱫᱟᱲᱮᱭᱟᱜ ᱠᱟᱱᱟ, ᱱᱮᱥᱱᱟᱞ ᱴᱮᱥᱴᱤᱝ ᱮᱡᱮᱱᱥᱤ, ᱢᱟᱱᱮ ᱱᱮᱴ ᱵᱤᱱᱤᱰ ᱨᱮᱱᱟᱜ ᱡᱟᱦᱟᱸ ᱨᱮᱡᱟᱞᱴ, ᱡᱟᱦᱟᱸ ᱥᱟᱵᱡᱮᱠᱴ ᱪᱮᱫ ᱞᱮᱫᱟ, Declaration of Result of UGC NET June 2024 ᱨᱮ ᱡᱟᱦᱟᱸ ᱱᱮᱴ ᱯᱚᱨᱤᱠᱠᱷᱟ ᱦᱩᱭ ᱥᱟᱹᱛ ᱠᱟᱱᱟ, ᱚᱱᱟ ᱨᱮᱱᱟᱜ ᱨᱮᱡᱟᱞᱴ ᱯᱟᱵᱽᱞᱤᱥᱰ ᱠᱟᱱᱟ᱾ ᱛᱚ ᱚᱱᱟ ᱳᱭᱮᱵᱥᱟᱭᱤᱴ ᱨᱮᱯᱮ ᱧᱮᱞ ᱫᱟᱲᱮᱭᱟᱜᱼᱟ, ᱚᱠᱚᱭ ᱠᱚ ᱱᱮᱴ, ᱚᱠᱚᱭ ᱫᱚ JRF ᱯᱮ ᱯᱟᱥ ᱠᱟᱫᱟ᱾ ᱛᱚ ᱚᱱᱟ ᱞᱮᱠᱟᱛᱮ ᱵᱚᱱ ᱧᱮᱞᱟ, ᱱᱚᱣᱟ ᱱᱳᱴᱤᱥ ᱫᱚ 17 ᱚᱠᱴᱳᱵᱚᱨ ᱯᱟᱵᱽᱞᱤᱥ ᱟᱠᱟᱱᱟ᱾ ᱦᱮᱸ, ᱛᱚ ᱚᱱᱟ ᱫᱤᱠ ᱫᱤᱭᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱠᱚ ᱢᱮᱱᱟᱜ ᱟᱠᱟᱫᱟ᱾ ᱛᱚ ᱛᱤᱱᱟᱹᱜ ᱞᱮᱫᱟᱭ ᱡᱮ the UGC NET 2024 was conduct entry a computer based test mode for 83টি subject, spanning over 11 day, 21 shift and 280 cities across the country for 11,21,000 candidate as per the flow schedule. ᱦᱮᱸ, ᱛᱚ ᱱᱚᱣᱟ 11,21,000 ᱴᱳᱴᱟᱞ ᱱᱚᱣᱟ NTA NET ᱡᱟᱦᱟᱸ 2024 ᱡᱩᱱ ᱨᱮᱱᱟᱜ ᱡᱟᱦᱟᱸ ᱵᱤᱱᱤᱰ, ᱚᱱᱟ ᱨᱮᱠᱚ ᱥᱮᱞᱮᱫ ᱞᱮᱱᱟ᱾ ᱦᱮᱸ, ᱛᱚ 21ᱥᱮ ᱟᱜᱚᱥᱴ 2024 ᱴᱩ 5ᱮ ᱥᱮᱯᱴᱮᱢᱵᱚᱨ ᱱᱚᱣᱟ ᱵᱤᱱᱤᱰ ᱪᱟᱞᱟᱣ ᱞᱮᱱᱟ᱾ ᱦᱮᱸ, ᱚᱱᱟ ᱫᱚ ᱢᱳᱰ ᱚᱯᱷ ᱮᱠᱡᱟᱢᱤᱱᱮᱥᱚᱱ ᱵᱟ CBT, ᱢᱟᱱᱮ ᱠᱚᱢᱯᱤᱭᱩᱴᱟᱨ ᱵᱮᱥᱰ ᱴᱮᱥᱴ᱾ ᱦᱮᱸ, ᱤᱱᱟᱹ ᱯᱚᱨᱮ ᱱᱚᱰᱮ ᱵᱚᱱ ᱧᱟᱢ ᱫᱟᱲᱮᱭᱟᱜᱼᱟ name of examination UGC NET 2024᱾ ᱛᱚ ᱠᱟᱣᱩᱱᱴ ᱚᱯᱷ ᱨᱮᱡᱤᱥᱴᱟᱨᱰ 11,21,225, ᱢᱮᱞ ᱛᱟᱨ ᱢᱚᱫᱽᱫᱷᱮ ᱠᱚ ᱛᱟᱦᱮᱸ ᱠᱟᱱᱟ 4,85,578, ᱯᱷᱤᱢᱮᱞ ᱠᱚ ᱛᱟᱦᱮᱸ ᱠᱟᱱᱟ 6,35,588, ᱛᱷᱟᱨᱰ ᱡᱮᱱᱰᱟᱨ ᱠᱚ ᱛᱟᱦᱮᱸ ᱠᱟᱱᱟ 59᱾ ᱠᱟᱣᱩᱱᱴ ᱚᱯᱷ ᱮᱯᱤᱭᱟᱨᱰ 6,84,224 ᱡᱚᱱ ᱠᱚ ᱪᱤᱠᱟᱹ ᱠᱟᱱᱟ, ᱠᱟᱣᱩᱱᱴ ᱮᱯᱤᱭᱟᱨᱰ ᱠᱟᱱᱟ, ᱢᱟᱱᱮ ᱯᱟᱥ ᱠᱟᱫᱟ ᱠᱚ᱾ ᱛᱚ ᱱᱚᱣᱟ ᱞᱮᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱶᱛᱮ ᱱᱚᱰᱮ ᱟᱨᱚ ᱢᱤᱫᱴᱟᱝ ᱡᱟᱦᱟᱸᱭ ᱢᱮᱱᱫᱟ, to make the examination system transparent, the question paper, provisional answer key and record response of the concerned candidate were hosted on the NTA website, ᱦᱮᱸ, from 17 September to 14 September 2024, two phase, to initiative challenge receive were verified by the expert and result prepared as per the answer key finalized by expert. ᱢᱮᱱᱫᱚ ᱱᱚᱣᱟ ᱡᱟᱦᱟᱸ ᱠᱟᱛᱷᱟ ᱢᱮᱱ ᱦᱩᱭᱩᱜ ᱠᱟᱱᱟ, 17 ᱠᱷᱚᱱ 14 ᱥᱮᱯᱴᱮᱢᱵᱚᱨ ᱫᱷᱟᱹᱨᱤᱡ ᱛᱟᱦᱮᱸ ᱠᱟᱱᱟ ᱵᱟᱨᱭᱟ ᱯᱷᱮᱡᱽ ᱞᱮᱠᱟᱛᱮ, ᱡᱮ ᱡᱟᱦᱟᱸᱭ ᱚᱱᱟ ᱠᱩᱠᱞᱤ ᱨᱮᱱᱟᱜ ᱪᱮᱞᱮᱧᱡᱽ ᱞᱮᱫᱟ ᱠᱚ, ᱚᱱᱟ ᱪᱮᱞᱮᱧᱡᱽ ᱨᱮᱱᱟᱜ ᱡᱟᱦᱟᱸ ᱯᱚᱭᱥᱟ ᱞᱟᱜᱟᱣ ᱞᱮᱱᱟ, ᱚᱱᱟ ᱠᱚ ᱯᱮᱢᱮᱱᱴ ᱠᱟᱛᱮᱫ ᱛᱚᱵᱮ ᱟᱱᱟᱜ ᱚᱱᱟ ᱨᱮᱱ, ᱚᱱᱟ ᱥᱟᱵᱡᱮᱠᱴ ᱨᱮᱱ ᱡᱟᱦᱟᱸᱭ ᱮᱠᱥᱯᱟᱨᱴ ᱢᱮᱱᱟᱜ ᱠᱚᱣᱟ, ᱩᱱᱠᱩ ᱴᱷᱮᱱ ᱚᱱᱟ ᱯᱮᱯᱟᱨ ᱥᱟᱵᱢᱤᱴ ᱠᱟᱛᱮᱫ ᱚᱠᱟᱴᱟᱜ ᱠᱩᱠᱞᱤ ᱪᱮᱛᱟᱱ ᱨᱮ ᱟᱠᱚᱣᱟᱜ, ᱯᱟᱹᱴᱷᱩᱣᱟᱹ ᱠᱚᱣᱟᱜ ᱟᱨᱠᱤ ᱥᱚᱱᱫᱮᱦᱚ ᱥᱮ ᱠᱩᱠᱞᱤ ᱨᱮᱱᱟᱜ ᱛᱮᱞᱟ ᱵᱷᱩᱞ ᱵᱷᱟᱞ ᱚᱯᱥᱮᱱ ᱠᱚ ᱮᱢ ᱠᱟᱫᱟ, ᱚᱱᱟ ᱤᱫᱤ ᱠᱟᱛᱮᱫ ᱱᱚᱰᱮ ᱚᱱᱟ ᱡᱟᱦᱟᱸ ᱮᱢ ᱞᱮᱫᱟ ᱠᱚ᱾ ᱛᱚ ᱚᱱᱟ ᱨᱮᱱᱟᱜ ᱱᱚᱣᱟ ᱥᱤᱥᱴᱮᱢ ᱜᱮ ᱯᱩᱨᱟᱹ ᱤᱭᱟᱹ ᱦᱩᱭ ᱞᱮᱱᱟ᱾ ᱛᱟᱨᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ, result at a glance is a follow. ᱛᱚ ᱱᱚᱰᱮ ᱪᱮᱫ ᱞᱮᱫᱟᱭ, ᱱᱟᱢᱵᱟᱨ ᱚᱯᱷ ᱠᱮᱱᱰᱤᱰᱮᱴ ᱨᱮᱡᱤᱥᱴᱟᱨᱰ, ᱛᱚ 11,21,225, number of candidate appeared 6,84,224, candidate qualify for JRF 4970 ᱡᱚᱱ JRF, ᱛᱟᱨᱯᱚᱨᱮ candidate qualified for assistant professor only 53,694, ᱛᱟᱨᱯᱚᱨᱮ candidate qualify for PhD only. ᱛᱚ ᱱᱚᱰᱮ ᱦᱩᱭᱩᱜ ᱠᱟᱱᱟ, PhD ᱞᱟᱹᱜᱤᱫ ᱫᱚ ᱯᱟᱥ ᱠᱟᱫᱟ ᱠᱚ 1,12,070᱾ ᱥᱩᱫᱷᱩ PhD ᱞᱟᱹᱜᱤᱫ ᱠᱚ ᱯᱟᱥ ᱠᱟᱫᱟ᱾ ᱦᱮᱸ, ᱥᱩᱫᱷᱩ PhD ᱞᱟᱹᱜᱤᱫ ᱠᱚ ᱮᱢ ᱞᱮᱫ ᱛᱟᱦᱮᱸ ᱠᱟᱱᱟ ᱡᱟᱦᱟᱸᱭ ᱠᱚ, ᱛᱚ ᱚᱱᱟ ᱞᱟᱹᱜᱤᱫ ᱛᱮ ᱱᱚᱰᱮ ᱢᱮᱱᱟᱜ ᱠᱟᱫᱟ, ᱱᱚᱰᱮ ᱠᱮᱴᱟᱜᱚᱨᱤ ᱦᱤᱥᱟᱹᱵ ᱛᱮ ᱥᱩᱫᱷᱩ ᱴᱳᱴᱟᱞ ᱠᱚ ᱮᱯᱤᱭᱟᱨ ᱠᱟᱫᱟ 6,84,224 ᱡᱚᱱ, ᱥᱩᱫᱷᱩ JRF ᱞᱟᱹᱜᱤᱫ ᱠᱚ ᱯᱟᱥ ᱠᱟᱫᱟ 4970 ᱡᱚᱱ, ᱥᱩᱫᱷᱩ ᱚᱱᱞᱤ ᱡᱟᱦᱟᱸ ᱫᱚ ᱦᱩᱭᱩᱜ ᱠᱟᱱᱟ ᱱᱮᱴ ᱠᱳᱣᱟᱞᱤᱯᱷᱟᱭ ᱠᱟᱫᱟ ᱠᱚ 53,694, ᱟᱨ ᱥᱩᱫᱷᱩ PhD ᱞᱟᱹᱜᱤᱫ ᱠᱚ ᱯᱟᱥ ᱠᱟᱫᱟ 1,12,070 ᱡᱚᱱ᱾ ᱛᱚ ᱱᱚᱣᱟ ᱛᱟᱦᱮᱸ ᱠᱟᱱᱟ ᱱᱚᱣᱟ ᱨᱮᱱᱟᱜ ᱵᱷᱤᱰᱤᱭᱳ ᱟᱯᱮ ᱛᱟᱞᱟ ᱠᱚ ᱥᱟᱢᱟᱝ ᱨᱮ ᱥᱚᱫᱚᱨ ᱦᱩᱭᱱᱟ᱾ ᱢᱟ ᱮᱱᱠᱷᱟᱱ ᱡᱟᱦᱟᱸᱭ ᱯᱟᱹᱴᱷᱩᱣᱟᱹ ᱠᱚ ᱱᱮᱴ ᱵᱤᱱᱤᱰ ᱠᱚᱯᱮ ᱮᱢ ᱞᱮᱫᱟ, ᱩᱱᱠᱩ ᱟᱯᱮᱭᱟᱜ ᱨᱮᱡᱤᱥᱴᱨᱮᱥᱚᱱ ᱱᱟᱢᱵᱟᱨ ᱮᱵᱚᱝ ᱰᱮᱴ ᱚᱯᱷ ᱵᱟᱨᱛᱷ ᱯᱮ ᱮᱢ ᱞᱮᱠᱷᱟᱱ, ᱚᱱᱟ ᱯᱮ ᱥᱟᱵᱢᱤᱴ ᱞᱮᱠᱷᱟᱱ ᱜᱮ ᱟᱯᱮᱭᱟᱜ ᱡᱟᱦᱟᱸ ᱯᱟᱥ ᱯᱷᱮᱞ ᱨᱮᱱᱟᱜ ᱤᱭᱟᱹ ᱯᱮ, ᱨᱮᱡᱟᱞᱴ ᱯᱮ ᱧᱮᱞ ᱫᱟᱲᱮᱭᱟᱜᱼᱟ᱾ ᱛᱚ ᱢᱟ ᱮᱱᱠᱷᱟᱱ ᱥᱟᱱᱟᱢ ᱠᱚᱜᱮ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱮᱫᱟ᱾